ᱯᱳᱭᱞᱳ ᱤᱧ ᱯᱟᱥᱴᱟ ᱠᱷᱚᱱ ᱡᱚᱦᱟᱨ, ᱟᱨ ᱢᱤᱫᱴᱤᱡ ᱵᱷᱤᱰᱤᱭᱳ ᱨᱮ ᱟᱯᱮ ᱡᱚᱛᱚ ᱠᱚ ᱥᱟᱹᱜᱩᱱ ᱫᱟᱨᱟᱢ᱾ ᱟᱨ ᱱᱤᱛᱚᱜ ᱦᱟᱸᱜ ᱚᱰᱚᱠ ᱟᱠᱟᱱᱟᱞᱮ ᱠᱚᱲᱟ ᱠᱚ ᱵᱚᱞ ᱮᱱᱮᱡ ᱧᱮᱞ ᱦᱟᱸᱜ᱾ ᱵᱚᱞ ᱮᱱᱮᱡ ᱧᱮᱞ ᱫᱚ ᱵᱟᱝᱟ, ᱵᱚᱞ ᱮᱱᱮᱡ ᱞᱮ ᱪᱟᱞᱟᱜ ᱞᱟᱹᱜᱤᱫᱚᱜ᱾ ᱟᱨ ᱱᱩᱭ ᱛᱟᱞᱮ ᱦᱟᱸᱜ ᱫᱟᱫᱟ, ᱱᱩᱭ ᱦᱟᱸᱜ ᱱᱚᱣᱟ ᱴᱤᱢ ᱨᱤᱱᱤᱡ ᱫᱚ ᱢᱮᱱᱮᱡᱟᱨ ᱠᱟᱱᱟᱭ ᱦᱟᱸᱜ ᱛᱟᱞᱮ᱾ ᱟᱨ ᱱᱚᱜᱼᱚᱭ ᱦᱟᱸᱜ ᱪᱟᱞᱟᱜ ᱠᱟᱱᱟᱞᱮ, ᱵᱷᱤᱰᱤᱭᱳ ᱨᱮ ᱠᱚᱱᱴᱤᱱᱤᱭᱩ ᱛᱟᱦᱮᱱ ᱯᱮ ᱛᱟᱵᱚᱱ᱾ ᱠᱚᱲᱟ ᱠᱚ ᱦᱟᱹᱱᱠᱩ ᱦᱟᱱᱛᱮ ᱨᱮ ᱢᱮᱱᱟᱜ ᱠᱚᱣᱟ, ᱫᱮᱠᱷᱟᱣ ᱟᱯᱮ ᱠᱟᱹᱱᱟᱹᱧ᱾ ᱦᱟᱹᱱᱠᱩ ᱦᱟᱱᱛᱮ ᱨᱮ ᱢᱮᱱᱟᱜ ᱟᱠᱟᱫ ᱠᱚᱣᱟ, ᱟᱨ ᱜᱮ ᱦᱟᱸᱜ ᱦᱤᱡᱩᱜ ᱨᱮᱜᱮ ᱢᱮᱱᱟᱜ ᱟᱠᱟᱫ ᱠᱚᱣᱟ, ᱟᱹᱣᱨᱤ ᱠᱚ ᱦᱮᱡ ᱪᱟᱵᱟᱜᱼᱟ᱾ ᱦᱮᱡ ᱪᱟᱵᱟ ᱞᱮᱱᱠᱷᱟᱱ ᱦᱟᱸᱜ ᱞᱮ ᱪᱟᱞᱟᱜ ᱟᱞᱮ᱾ ᱱᱤᱛᱚᱜ ᱟᱞᱮ ᱪᱷᱚᱠᱚᱨ ᱨᱮ ᱢᱮᱱᱟᱜ ᱟᱠᱟᱫ ᱞᱮᱭᱟ, ᱫᱟᱱᱛᱩᱣᱟᱱᱤ ᱪᱷᱚᱠᱚᱨ ᱨᱮ᱾ ᱛᱚ ᱵᱷᱤᱰᱤᱭᱳ ᱨᱮ ᱠᱚᱱᱴᱤᱱᱤᱭᱩ ᱛᱟᱦᱮᱱ ᱯᱮ᱾ ᱱᱤᱱᱟᱹᱜ ᱥᱟᱸᱜᱮ ᱛᱟᱞᱮ ᱠᱚ ᱦᱮᱡ ᱥᱮᱴᱮᱨᱮᱱᱟ ᱠᱚ, ᱟᱨ ᱱᱤᱛᱚᱜ ᱦᱟᱸᱜ ᱞᱮ ᱪᱟᱞᱟᱣ ᱩᱛᱟᱹᱨᱚᱜ ᱠᱟᱱᱟᱞᱮ᱾ ᱟᱨ ᱟᱹᱞᱤᱧᱟᱜ ᱜᱟᱹᱰᱤ ᱫᱚ ᱦᱟᱱᱮ ᱦᱟᱱᱛᱮ ᱨᱮ ᱦᱟᱸᱜ ᱛᱟᱞᱮ᱾ ᱦᱟᱹᱱᱤ ᱦᱟᱹᱱᱠᱩ ᱦᱚᱸ ᱟᱞᱮ ᱨᱮᱱ ᱫᱚ ᱵᱟᱝᱟ, ᱩᱱᱠᱩ ᱫᱚ ᱟᱞᱮ ᱢᱚᱱᱫᱤᱨ ᱫᱚᱨᱥᱚᱱᱚᱜ ᱠᱚ ᱦᱮᱡ ᱟᱠᱟᱱᱟ ᱩᱱᱠᱩ ᱫᱚ᱾ ᱟᱨ ᱱᱤᱛᱚᱜ ᱵᱤᱨᱟᱹᱰᱤ ᱫᱚ ᱵᱟᱝᱟ, ᱪᱮᱫ ᱥᱟᱯᱱᱟ ᱟᱹᱛᱩ ᱦᱟᱸᱜ ᱞᱮ ᱥᱮᱴᱮᱨᱮᱱᱟ᱾ ᱟᱨ ᱵᱚᱞ ᱜᱚᱰᱟ ᱫᱚ ᱦᱟᱱᱮ ᱦᱟᱱᱛᱮ ᱨᱮ ᱢᱮᱱᱟᱜᱼᱟ ᱦᱟᱸᱜ᱾ ᱟᱨ ᱚᱱᱠᱟ ᱠᱚᱥᱴᱚ ᱢᱚᱥᱴᱚ ᱧᱚᱜ ᱛᱮᱞᱮ ᱦᱮᱡ ᱮᱱᱟ, ᱟᱹᱰᱤ ᱠᱚᱥᱴᱚ ᱛᱮᱞᱮ ᱦᱮᱡ ᱟᱠᱟᱱᱟ᱾ ᱪᱮᱠᱟᱛᱮ ᱜᱟᱹᱰᱤ ᱠᱚᱞᱮ ᱫᱷᱟᱠᱟ ᱦᱟᱛᱮ ᱞᱮ ᱦᱮᱡ ᱟᱠᱟᱱᱟ ᱱᱚᱣᱟ ᱯᱟᱥᱴᱟ ᱛᱮᱫᱚ᱾ ᱟᱨ ᱵᱚᱜᱟᱢᱩᱸᱰᱟᱹ ᱥᱮᱫ ᱛᱮᱞᱮ ᱦᱮᱡ ᱠᱚᱜ ᱠᱷᱟᱱ ᱫᱚ ᱦᱟᱸᱜ ᱟᱞᱜᱟ ᱠᱚᱜ ᱜᱮᱭᱟᱞᱮ᱾ ᱟᱫᱚ ᱥᱚᱴ ᱵᱟᱴᱚ ᱦᱟᱸᱜ ᱞᱮ ᱧᱮᱞᱮᱫ ᱛᱟᱦᱮᱸ ᱫᱚ, ᱥᱚᱴ ᱦᱚᱨ ᱞᱮ ᱧᱮᱞᱮᱫ ᱛᱟᱦᱮᱸᱫ, ᱮᱱᱠᱷᱟᱱ ᱫᱚ ᱞᱮ ᱟᱞᱜᱟ ᱫᱚ ᱵᱟᱝᱟ, ᱟᱸᱴ ᱧᱚᱜ ᱮᱱᱟᱞᱮ᱾ ᱛᱚ ᱱᱤᱛᱚᱜ ᱫᱚ ᱦᱟᱸᱜ ᱟᱨ ᱠᱤᱪᱷᱩ ᱜᱟᱱ ᱜᱷᱟᱹᱲᱤᱡ ᱥᱚᱢᱚᱭ ᱯᱚᱨᱮ ᱦᱟᱸᱜ ᱠᱚ ᱮᱦᱚᱵᱟ ᱦᱟᱸᱜ ᱵᱚᱞ ᱮᱱᱮᱡ ᱫᱚ᱾ ᱠᱚᱱᱴᱤᱱᱤᱭᱩ ᱛᱟᱦᱮᱱ ᱯᱮ ᱛᱟᱵᱚᱱ ᱵᱷᱤᱰᱤᱭᱳ ᱨᱮ, ᱚᱠᱚᱭ ᱠᱚ ᱦᱟᱸᱜ ᱞᱮ ᱮᱱᱮᱡ ᱠᱟᱱᱟ᱾ ᱫᱤᱥᱚᱢ ᱦᱚᱲ ᱠᱚ ᱛᱟᱞᱟᱨᱮ ᱢᱤᱫᱴᱟᱝ ᱩᱯᱨᱩᱢᱮ ᱥᱤᱨᱡᱚᱱᱮᱜᱼᱟ᱾ ᱱᱚᱣᱟ ᱦᱩᱭᱩᱜ ᱠᱟᱱᱟ ᱟᱹᱰᱤ ᱢᱟᱨᱟᱝ ᱠᱟᱛᱷᱟ᱾ ᱠᱷᱮᱲᱚ ᱮᱦᱚᱵ ᱩᱛᱟᱹᱨ ᱮᱱᱟ᱾ ᱟᱨ ᱱᱤᱛᱚᱜ ᱡᱟᱦᱟᱸ ᱦᱟᱸᱜ ᱠᱚ ᱮᱱᱮᱡ ᱠᱟᱱᱟ, ᱤᱱᱟᱹ ᱯᱚᱨᱮ ᱟᱞᱮᱭᱟᱜ ᱢᱮᱪ ᱦᱟᱸᱜ ᱵᱮᱞᱴᱤᱝ ᱪᱟᱹᱞᱩ ᱟᱠᱟᱱᱟ ᱱᱤᱛᱚᱜ᱾ ᱚᱱᱛᱮ ᱨᱮ ᱯᱤᱞᱟ ᱠᱚ ᱣᱟᱨᱢ ᱟᱯ ᱧᱚᱜᱮᱜᱼᱟ ᱠᱚ ᱩᱱᱠᱩ᱾ ᱟᱨ ᱟᱹᱞᱤᱧ ᱦᱟᱸᱜ ᱱᱚᱜᱼᱚᱭ ᱞᱤᱧ ᱫᱩᱲᱩᱵ ᱟᱠᱟᱱ ᱜᱮᱭᱟ, ᱟᱹᱣᱨᱤ ᱦᱟᱸᱜ ᱞᱤᱧ ᱥᱟᱡᱟᱣ ᱦᱩᱭᱩᱜᱼᱟ ᱟᱹᱞᱤᱧ ᱫᱚ᱾ ᱛᱚ ᱥᱚᱢᱵᱷᱚᱵᱚᱜ ᱠᱟᱱᱟ ᱠᱚᱲᱟ ᱠᱚᱧ ᱫᱮᱠᱷᱟᱣ ᱧᱚᱜ ᱟᱵᱚᱱᱟ᱾ ᱟᱞᱮᱭᱟᱜ ᱮᱱᱮᱡ ᱫᱚ ᱦᱟᱸᱜ ᱯᱮ ᱵᱟᱰᱟᱭ ᱜᱮᱭᱟ, ᱧᱮᱞ ᱵᱟᱲᱟ ᱟᱠᱟᱫ ᱜᱮᱭᱟ ᱯᱮ᱾ ᱵᱷᱤᱰᱤᱭᱳ ᱨᱮ ᱠᱚᱱᱴᱤᱱᱤᱭᱩ ᱛᱟᱦᱮᱱ ᱯᱮ ᱛᱟᱵᱚᱱ᱾ ᱠᱷᱮᱲᱚ ᱦᱩᱭ ᱪᱟᱵᱟ ᱞᱮᱱ ᱯᱚᱨᱮ ᱦᱟᱸᱜ ᱨᱮᱡᱟᱞᱴ ᱫᱚ ᱵᱩᱡᱷᱟᱹᱜᱼᱟ, ᱪᱮᱫ ᱪᱤᱠᱟᱹᱜ ᱠᱟᱱᱟ ᱞᱟᱹᱭ ᱟᱯᱮᱭᱟᱹᱧ ᱦᱟᱸᱜ ᱛᱟᱵᱚᱱ ᱵᱷᱤᱰᱤᱭᱳ ᱢᱟᱫᱽᱫᱷᱚᱢ ᱛᱮ᱾ ᱟᱨ ᱛᱮᱦᱮᱧ ᱠᱚᱫᱚ ᱦᱟᱸᱜ ᱯᱞᱮᱭᱟᱨ ᱠᱚᱫᱚ ᱦᱟᱸᱜ ᱵᱟᱹᱧ ᱫᱮᱠᱷᱟᱣ ᱟᱵᱚᱱ ᱠᱟᱱᱟ, ᱟᱨ ᱢᱤᱫ ᱫᱤᱱ ᱦᱟᱸᱜ ᱤᱧ ᱫᱮᱠᱷᱟᱣ ᱟᱵᱚᱱᱟ᱾ ᱚᱱᱠᱟ ᱜᱮ ᱥᱚᱢᱚᱭ ᱠᱚ ᱧᱟᱢ ᱵᱟᱲᱟ ᱠᱟᱛᱮᱫ ᱦᱟᱸᱜ᱾ ᱥᱟᱹᱜᱩᱱ ᱥᱮᱛᱟᱜ᱾ ᱟᱨ ᱦᱚᱞᱟ ᱢᱟ ᱧᱩᱛ ᱩᱛᱟᱹᱨ ᱮᱱᱟ ᱪᱮ, ᱮᱱᱠᱷᱟᱱ ᱵᱷᱤᱰᱤᱭᱳ ᱦᱚᱸ ᱵᱟᱹᱧ ᱵᱮᱱᱟᱣ ᱫᱟᱲᱮᱭᱟᱫᱼᱟ᱾ ᱟᱨ ᱦᱚᱞᱟ ᱡᱟᱦᱟᱸ ᱵᱚᱞ ᱮᱱᱮᱡ ᱞᱮ ᱪᱟᱞᱟᱣ ᱞᱮᱱᱟ, ᱚᱱᱟ ᱨᱮᱡᱟᱞᱴ ᱫᱚ ᱦᱟᱸᱜ ᱜᱨᱩᱯ ᱯᱷᱟᱭᱱᱟᱞ ᱨᱮ ᱦᱟᱸᱜ ᱠᱟᱴᱟᱣ ᱦᱩᱭᱮᱱᱟ᱾ ᱠᱟᱴᱟᱣ ᱫᱚ ᱱᱚᱝᱠᱟ ᱛᱮ ᱦᱩᱭᱮᱱᱟ, ᱟᱞᱮ ᱯᱷᱟᱥᱴ ᱞᱮ ᱥᱠᱳᱨ ᱞᱮᱫ ᱜᱮᱭᱟᱞᱮ, ᱛᱟᱨᱯᱚᱨᱮ ᱟᱨᱜᱮ ᱟᱠᱚ ᱠᱚ ᱜᱳᱞ ᱨᱩᱣᱟᱹᱲᱟᱫ ᱞᱮᱭᱟ, ᱟᱨᱜᱮ ᱵᱮᱵᱷᱩᱞ ᱛᱮ ᱯᱟᱞᱮ ᱛᱚ ᱪᱮ ᱪᱮᱫ ᱞᱮᱠᱟ ᱪᱮ ᱟᱞᱮᱭᱟᱜ ᱠᱩᱨᱩᱢᱩᱴᱩ ᱠᱚᱢ ᱮᱱᱟ, ᱦᱚᱭᱛᱳ ᱯᱟᱞᱮ ᱚᱱᱟ ᱤᱫᱤ ᱠᱟᱛᱮᱫ ᱜᱮ ᱯᱟᱞᱮ ᱛᱚ᱾ ᱮᱱᱠᱷᱟᱱ ᱦᱟᱞᱟ ᱨᱩᱣᱟᱹᱲ ᱠᱮᱜᱼᱟ ᱠᱚ, ᱛᱟᱨᱯᱚᱨᱮ ᱯᱮᱱᱟᱞᱴᱤ ᱛᱮ ᱦᱟᱸᱜ ᱞᱮ ᱦᱮᱨᱟᱣᱮᱱᱟ, ᱯᱮᱱᱟᱞᱴᱤ ᱠᱮᱱᱟᱞᱮ᱾ ᱟᱠᱚ ᱢᱚᱬᱮ ᱜᱚᱴᱟᱝ ᱠᱟᱛᱮᱫ ᱵᱚᱞ ᱛᱟᱦᱮᱸ ᱞᱮᱱᱟ, ᱛᱚ ᱟᱠᱚ ᱢᱚᱬᱮ ᱜᱚᱴᱟᱝ ᱠᱚ ᱜᱳᱞ ᱠᱮᱜᱼᱟ᱾ ᱟᱞᱮᱭᱟᱜ ᱫᱚ ᱛᱟᱦᱮᱸᱫ ᱠᱤᱯᱤᱝ ᱥᱟᱭᱤᱰ ᱛᱟᱦᱮᱸ ᱞᱮᱱᱟ, ᱟᱫᱚ ᱥᱮᱠᱮᱱᱰ ᱥᱤᱴᱚᱨ ᱦᱩᱱᱟᱹᱝ ᱟᱞᱮᱭᱟᱜ ᱛᱟᱦᱮᱸ ᱞᱮᱱᱟ᱾ ᱟᱫᱚ ᱟᱞᱮ ᱯᱞᱮᱭᱟᱨ ᱢᱤᱫᱴᱤᱡ ᱱᱟᱥᱮᱱᱟᱜ ᱮ ᱵᱷᱩᱞ ᱠᱮᱜᱼᱟ, ᱮᱸᱰᱮ ᱠᱷᱚᱱ ᱜᱮ ᱪᱟᱵᱟ ᱩᱛᱟᱹᱨ ᱮᱱᱟ ᱚᱱᱟ ᱫᱚ ᱛᱟᱵᱚᱱ᱾ ᱤᱱᱟᱹᱜᱮ ᱫᱩᱠ ᱨᱮᱱᱟᱜ ᱠᱟᱛᱷᱟ ᱵᱩᱡᱷᱟᱹᱣ ᱮᱱᱟ, ᱟᱹᱰᱤ ᱫᱩᱠ ᱵᱩᱡᱷᱟᱹᱣ ᱮᱱᱟ᱾ ᱛᱚ ᱚᱱᱠᱟ ᱜᱮ ᱦᱟᱸᱜ ᱡᱟᱹᱨᱤ ᱫᱚᱦᱚᱜᱼᱟ ᱟᱫᱚ᱾ ᱟᱨ ᱱᱚᱣᱟ ᱵᱷᱤᱰᱤᱭᱳ ᱫᱚ ᱦᱟᱸᱜ ᱱᱚᱰᱮ ᱜᱮᱵᱚᱱ ᱢᱩᱪᱟᱹᱫᱮᱜᱼᱟ᱾ ᱟᱨ ᱢᱤᱫᱴᱤᱡ ᱱᱟᱣᱟ ᱵᱷᱤᱰᱤᱭᱳ ᱨᱮ ᱦᱟᱸᱜ ᱵᱚᱱ ᱧᱮᱯᱮᱞ ᱨᱚᱯᱚᱲᱚᱜᱼᱟ᱾ ᱢᱟ ᱛᱚᱵᱮ ᱱᱚᱣᱟ ᱵᱷᱤᱰᱤᱭᱳ ᱫᱚ ᱱᱚᱰᱮ ᱜᱮᱵᱚᱱ ᱢᱩᱪᱟᱹᱫᱮᱜᱼᱟ᱾ ᱤᱧ ᱯᱟᱥᱴᱟ ᱠᱷᱚᱱ ᱥᱟᱱᱟᱢ ᱠᱚ ᱜᱚᱰ ᱡᱚᱦᱟᱨ᱾